ᱱᱚᱣᱟ ᱚᱱᱛᱚᱨ ᱫᱚ ᱱᱚᱝᱠᱟᱱᱟᱜ ᱠᱟᱱᱟ, ᱚᱸᱰᱮ ᱠᱷᱚᱡ ᱜᱚᱴᱟ ᱢᱟᱭᱟᱝ ᱨᱮᱭᱟᱜ ᱥᱚᱧᱪᱟᱨ ᱪᱟᱞᱟᱜ ᱠᱟᱱᱟ, ᱢᱟᱭᱟᱝ ᱨᱮᱭᱟᱜ ᱡᱚᱛᱚ ᱚᱸᱰᱮᱭ ᱠᱚᱱᱴᱨᱳᱞ ᱫᱟ᱾ ᱮᱢᱟᱜ ᱠᱚ ᱡᱟᱹᱨᱩᱲ ᱠᱟᱱᱟ, ᱡᱮᱢᱚᱱ ᱚᱸᱰᱮ ᱢᱟᱭᱟᱝ ᱥᱟᱨᱥᱟᱜ, ᱦᱟᱨᱴ ᱤᱱᱟᱹᱜ ᱮ ᱠᱟᱹᱢᱤᱭᱮᱫᱟ ᱚᱸᱰᱮ, ᱡᱮ ᱠᱤ ᱟᱢᱟᱜ ᱦᱚᱲᱢᱚ ᱦᱟᱹᱴᱤᱧ ᱨᱮᱭᱟᱜ ᱮᱴᱟᱜ ᱟᱝ ᱥᱮᱡ, ᱮᱴᱟᱜ ᱦᱚᱲᱢᱚ ᱦᱟᱹᱴᱤᱧ ᱥᱮᱡ ᱫᱚ ᱚᱱᱟ ᱵᱟᱹᱲᱤᱡ ᱢᱟᱭᱟᱝ ᱵᱟᱭ ᱥᱮᱱ ᱦᱚᱪᱚᱣᱟᱜ ᱠᱟᱱᱟ᱾ ᱤᱧᱟᱹᱜ ᱢᱚᱱ ᱚᱱᱛᱚᱨ ᱨᱮ ᱟᱢᱟᱜ ᱠᱟᱛᱷᱟ ᱠᱚᱧ ᱫᱚᱦᱚ ᱟᱠᱟᱫ, ᱡᱮᱢᱚᱱ ᱟᱢ ᱵᱤᱨᱩᱫᱷ ᱛᱮ ᱟᱞᱚᱧ ᱠᱟᱹᱭ᱾ ᱤᱥᱥᱚᱨᱟᱜ ᱫᱩᱞᱟᱹᱲ ᱠᱷᱚᱡ ᱵᱷᱮᱜᱟᱨᱮᱫ ᱵᱚᱱ ᱠᱟᱱᱟ ᱟᱵᱚ᱾ ᱟᱨ ᱠᱟᱹᱭ ᱛᱮᱫᱚ ᱟᱢᱟᱜ ᱡᱚᱛᱚ ᱡᱤᱭᱚᱱ ᱫᱚ ᱪᱟᱵᱟᱜ ᱠᱟᱱᱟ, ᱟᱨᱮᱢ ᱛᱟᱞᱜᱟ ᱛᱩᱣᱟᱹᱜᱚᱜ ᱠᱟᱱᱟ, ᱟᱢ ᱫᱚᱢ ᱛᱟᱦᱟᱥ ᱱᱟᱦᱟᱥ ᱪᱟᱵᱟᱜ ᱠᱟᱱᱟ ᱟᱢᱟᱜ ᱡᱤᱭᱚᱱ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾ ᱤᱥᱥᱚᱨ ᱵᱟᱵᱟ ᱫᱚ ᱟᱭᱟᱜ ᱫᱟᱭᱟ ᱟᱨ ᱫᱩᱞᱟᱹᱲ ᱤᱭᱟᱹᱛᱮ ᱛᱤᱦᱤᱧ ᱫᱷᱟᱹᱵᱤᱡ ᱱᱚᱣᱟ ᱫᱷᱟᱹᱨᱛᱤ ᱨᱮ ᱧᱮᱞ ᱢᱮ, ᱥᱮᱵᱚᱱ ᱧᱮᱞ ᱠᱮᱭᱟ ᱱᱚᱣᱟ ᱫᱷᱟᱹᱨᱛᱤ ᱨᱮ ᱛᱤᱦᱤᱧ ᱛᱤᱱᱟᱹᱜ ᱨᱚᱠᱚᱢ ᱛᱮ ᱢᱟᱱᱣᱟ ᱠᱚ ᱦᱟᱨᱠᱷᱤᱛ ᱥᱟᱥᱤᱛᱚᱜ ᱠᱟᱱᱟ, ᱥᱮ ᱪᱮᱫ ᱠᱚᱨᱮ ᱪᱚ ᱢᱩᱥᱠᱤᱞ ᱠᱚᱨᱮ ᱠᱚ ᱯᱟᱲᱟᱣ ᱠᱚᱜ ᱠᱟᱱᱟ᱾ ᱟᱨ ᱢᱟᱱᱣᱟ ᱠᱚᱴᱷᱮᱡ ᱯᱷᱩᱨᱥᱚᱛ ᱜᱮ ᱵᱟᱝ, ᱢᱟᱱᱣᱟ ᱠᱚᱴᱷᱮᱡ ᱥᱚᱢᱚᱭ ᱜᱮ ᱵᱟᱝ ᱡᱮ ᱠᱤ ᱤᱥᱥᱚᱨᱟᱜ ᱠᱟᱛᱷᱟ ᱩᱱᱤ ᱟᱸᱡᱚᱢᱟ᱾ ᱫᱷᱟᱹᱨᱛᱤ ᱨᱮᱭᱟᱜ ᱪᱮᱫ ᱠᱚᱨᱮ ᱪᱚ ᱩᱱᱤ ᱫᱚᱭ ᱦᱟᱨᱚᱱ ᱟᱨ ᱠᱚᱥᱴᱚ ᱠᱟᱱᱟ᱾ ᱚᱱᱟ ᱤᱭᱟᱹᱛᱮ ᱤᱥᱥᱚᱨᱟᱜ ᱠᱟᱛᱷᱟ ᱦᱟᱹᱵᱤᱡ ᱛᱮᱦᱮᱧ ᱟᱹᱰᱤ ᱠᱚ ᱥᱟᱺᱜᱤᱧ ᱜᱮᱭᱟ, ᱤᱥᱥᱚᱨᱟᱜ ᱠᱟᱛᱷᱟ ᱠᱷᱚᱡ ᱟᱹᱰᱤ ᱠᱚ ᱥᱟᱺᱜᱤᱧ ᱜᱮᱭᱟ᱾ ᱟᱫᱚ ᱛᱮᱦᱮᱧ ᱟᱢ ᱴᱷᱮᱡ ᱢᱤᱫᱴᱮᱡ ᱵᱷᱟᱹᱜᱽ ᱟᱱᱟᱜ ᱟᱹᱛ ᱟᱨ ᱚᱠᱛᱮ ᱥᱮ ᱟᱢᱟᱜ ᱡᱤᱭᱚᱱ ᱨᱮ ᱢᱤᱫᱴᱮᱡ ᱤᱥᱥᱚᱨᱟᱜ ᱫᱟᱭᱟ ᱢᱮᱱᱟᱜ ᱛᱮ ᱛᱮᱦᱮᱧ ᱥᱚᱥᱛᱚᱨ ᱨᱮᱭᱟᱜ ᱠᱟᱛᱷᱟ ᱠᱚ ᱟᱸᱡᱚᱢ ᱞᱟᱹᱜᱤᱫ ᱥᱮ ᱚᱱᱠᱟᱱᱟᱜ ᱢᱤᱫᱴᱮᱡ ᱵᱟᱧᱪᱟᱣ ᱨᱮᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱟᱹᱰᱤ ᱢᱟᱨᱟᱝ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱚᱱᱟ ᱞᱟᱹᱜᱤᱫ ᱛᱮ ᱩᱱᱤ ᱤᱥᱥᱚᱨ ᱫᱚ ᱜᱩᱱ ᱢᱟᱱᱟᱣ ᱰᱚᱵᱚᱜ ᱡᱚᱦᱟᱨ, ᱩᱱᱤ ᱜᱩᱱ ᱢᱟᱱᱟᱣ ᱰᱚᱵᱚᱜ ᱡᱚᱦᱟᱨ ᱟᱹᱰᱤ ᱡᱟᱹᱨᱩᱲ ᱠᱟᱱ ᱜᱮᱭᱟ᱾ ᱮᱱᱛᱮ ᱟᱵᱚ ᱢᱟᱱᱣᱟ ᱠᱚᱣᱟᱜ ᱫᱟᱹᱭᱤᱠ ᱠᱟᱱᱟ, ᱛᱮᱦᱮᱧ ᱩᱱᱤ ᱟᱵᱚᱭ ᱵᱮᱱᱟᱣ ᱟᱠᱟᱫ ᱵᱚᱱᱟ, ᱥᱤᱨᱡᱟᱹᱣ ᱟᱠᱟᱫ ᱵᱚᱱᱟᱭ ᱟᱨ ᱱᱚᱣᱟ ᱫᱷᱟᱹᱨᱛᱤ ᱛᱮᱭ ᱠᱩᱞ ᱠᱟᱜ ᱵᱚᱱᱟ, ᱡᱮᱢᱚᱱ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱫᱷᱚᱨᱚᱢ ᱨᱮᱭᱟᱜ ᱦᱚᱨ ᱨᱮ ᱛᱟᱲᱟᱢ ᱞᱟᱦᱟᱜ ᱥᱟᱱᱟᱭᱮᱫ ᱢᱮ ᱠᱟᱱᱟ, ᱤᱥᱥᱚᱨᱟᱜ ᱵᱷᱚᱨ ᱠᱚ ᱧᱟᱢ ᱥᱟᱱᱟᱭᱮᱫ ᱢᱮ ᱠᱟᱱᱟ, ᱥᱮ ᱟᱛᱢᱤᱠ ᱡᱤᱭᱚᱱ ᱨᱮ ᱞᱟᱦᱟᱜ ᱥᱟᱱᱟᱭᱮᱫ ᱢᱮ ᱠᱟᱱᱟ ᱟᱢ, ᱛᱚᱵᱮ ᱢᱟ ᱱᱚᱣᱟ ᱪᱮᱱᱮᱞ ᱥᱟᱵᱥᱠᱨᱟᱭᱤᱵ ᱠᱟᱢ ᱟᱨ ᱱᱚᱣᱟ ᱪᱮᱱᱮᱞ ᱛᱩᱞᱩᱡ ᱡᱚᱲᱟᱣ ᱠᱟᱱ ᱛᱟᱦᱮᱱ ᱢᱮ ᱟᱨ ᱤᱥᱥᱚᱨᱟᱜ ᱠᱟᱛᱷᱟ ᱨᱮ ᱡᱟᱣᱜᱮ ᱡᱮᱢᱚᱱ ᱟᱢᱮᱢ ᱡᱟᱢᱟᱲ ᱤᱫᱤ ᱟᱨ ᱟᱢᱟᱜ ᱡᱤᱭᱚᱱ ᱨᱮ ᱵᱷᱚᱨ ᱟᱨ ᱥᱟᱹᱦᱟᱹᱭ ᱠᱚ ᱟᱢᱮᱢ ᱧᱟᱢ ᱤᱫᱤ ᱟᱨ ᱟᱯᱮ ᱜᱷᱟᱨᱚᱸᱡᱽ ᱨᱮᱱ ᱡᱚᱛᱚ ᱦᱚᱲ ᱟᱯᱮ ᱨᱟᱹᱥᱠᱟᱹ ᱟᱨ ᱤᱥᱥᱚᱨ ᱜᱩᱱ ᱢᱟᱱᱟᱣ ᱰᱚᱵᱚᱜ ᱡᱚᱦᱟᱨ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱨᱮᱯᱮ ᱛᱟᱦᱮᱱ᱾ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱥᱚᱥᱛᱚᱨ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱢᱮᱛᱟᱜ ᱢᱮ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱠᱷᱚᱡ ᱛᱮᱦᱮᱧ ᱵᱚᱱ ᱪᱮᱫ ᱡᱚᱝᱟ ᱡᱮ ᱠᱤ ᱟᱵᱚᱣᱟᱜ ᱡᱤᱭᱚᱱ ᱨᱮ ᱚᱱᱟ ᱨᱮᱭᱟᱜ ᱢᱚᱛᱞᱚᱵ ᱛᱮᱫ ᱫᱚ ᱪᱮᱫ ᱠᱟᱱᱟ᱾ ᱵᱟᱭᱵᱮᱞ ᱠᱷᱚᱡ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 119 ᱦᱟᱹᱴᱤᱧ ᱟᱨ ᱯᱟᱲᱦᱟᱣ ᱛᱮᱫ ᱫᱚ 11 ᱠᱟᱹᱞᱤ᱾ ᱚᱸᱰᱮ ᱱᱚᱝᱠᱟ ᱚᱞ ᱠᱟᱱᱟ, ᱡᱩᱫᱤ ᱟᱢ ᱴᱷᱮᱡ ᱠᱟᱜᱚᱡᱽ ᱠᱚᱞᱚᱢ ᱢᱮᱱᱟᱜ ᱠᱷᱟᱡ ᱢᱟ ᱚᱞ ᱫᱚᱦᱚ ᱠᱟᱢ, ᱥᱮ ᱵᱟᱭᱵᱮᱞ ᱢᱮᱱᱟᱜ ᱠᱷᱟᱡ ᱟᱢ ᱦᱚᱸ ᱢᱟ ᱯᱟᱲᱦᱟᱣ ᱢᱮ, ᱟᱨ ᱵᱟᱠᱷᱟᱡ ᱫᱤᱥᱟᱹ ᱫᱚᱦᱚ ᱠᱟᱢ, ᱡᱟᱦᱟᱸ ᱛᱤᱱᱨᱮ ᱥᱚᱢᱚᱭ ᱟᱨ ᱚᱠᱛᱮ ᱟᱢᱮᱢ ᱧᱟᱢ ᱠᱷᱟᱡ ᱢᱟ ᱱᱟᱦᱟᱜ ᱯᱟᱲᱦᱟᱣ ᱢᱮ᱾ ᱚᱸᱰᱮ ᱚᱞ ᱟᱠᱟᱱᱟ, ᱤᱧᱟᱹᱜ ᱢᱚᱱ ᱨᱮ ᱟᱢᱟᱜ ᱠᱟᱛᱷᱟᱧ ᱵᱟᱹᱭᱠᱟᱹᱣᱟᱱᱟ, ᱡᱮᱢᱚᱱ ᱟᱢ ᱵᱤᱨᱳᱫᱷ ᱨᱮ ᱟᱞᱚᱧ ᱠᱟᱹᱭ᱾ ᱦᱤᱱᱫᱤ ᱛᱮ, ᱫᱩᱞᱟᱹᱲᱤᱭᱟᱹ ᱵᱚᱭᱦᱟ ᱢᱤᱥᱨᱟ ᱠᱚ, ᱦᱤᱱᱫᱤ ᱛᱮ ᱡᱩᱫᱤ ᱱᱚᱰᱮ ᱵᱚᱱ ᱧᱮᱞ ᱞᱮᱠᱷᱟᱡ ᱛᱷᱚᱲᱟ ᱚᱸᱰᱮ ᱥᱟᱱᱛᱟᱲᱤ ᱛᱮᱫᱚᱭ ᱢᱮᱱᱫᱟ ᱢᱚᱱ ᱨᱮ, ᱢᱮᱱᱠᱷᱟᱡ ᱦᱤᱱᱫᱤ ᱛᱮᱫᱚᱭ ᱢᱮᱱᱫᱟ ᱦᱨᱫᱚᱭ ᱢᱮ᱾ ᱦᱤᱱᱫᱤ ᱛᱮ ᱚᱞ ᱠᱟᱱᱟ, मैंने तेरे वचन को अपने हृदय में रख छोड़ा है कि तेरे विरुद्ध पाप ना करूं। ᱛᱚᱵᱮ ᱱᱚᱰᱮ ᱥᱟᱱᱛᱟᱲᱤ ᱟᱨ ᱦᱤᱱᱫᱤ ᱨᱮᱵᱚᱱ ᱧᱮᱞ ᱞᱮᱠᱷᱟᱡ ᱚᱸᱰᱮ ᱫᱚᱭ ᱢᱮᱱᱫᱟ ᱢᱚᱱ ᱟᱨ ᱱᱚᱰᱮ ᱫᱚᱭ ᱢᱮᱱᱫᱟ ᱦᱨᱫᱚᱭ᱾ ᱢᱮᱛᱟᱜ ᱢᱮ ᱩᱱᱤ ᱚᱞ ᱨᱮᱭᱟᱜ ᱟᱥᱚᱞ ᱢᱚᱛᱞᱚᱵ ᱥᱮ ᱞᱟᱹᱭ ᱡᱚᱝ ᱨᱮᱭᱟᱜ ᱟᱥᱚᱞ ᱢᱚᱛᱞᱚᱵ ᱫᱚ ᱱᱚᱣᱟ ᱠᱟᱱ ᱜᱮᱭᱟ, ᱚᱱᱟ ᱢᱚᱱ, ᱢᱮᱛᱟᱜ ᱢᱮ ᱢᱚᱱ ᱚᱱᱛᱚᱨ, ᱢᱚᱱ ᱚᱱᱛᱚᱨ ᱨᱮ᱾ ᱱᱚᱰᱮ ᱥᱮᱨᱮᱧ ᱚᱞᱚᱜᱤᱡ ᱥᱮ ᱱᱚᱣᱟ ᱣᱚᱪᱚᱱ ᱚᱞᱚᱜᱤᱡ ᱚᱠᱟ ᱢᱮᱱ ᱡᱚᱝ ᱠᱟᱱ ᱟᱥᱚᱞ ᱢᱚᱛᱞᱚᱵ ᱛᱮᱫ ᱫᱚ ᱠᱟᱱ, ᱢᱮᱛᱟᱜ ᱢᱮ, ᱢᱮᱱᱫᱟᱭ, ᱟᱢᱟᱜ ᱠᱟᱛᱷᱟ ᱤᱧᱟᱹᱜ ᱢᱚᱱ ᱚᱱᱛᱚᱨ ᱨᱮᱧ ᱫᱚᱦᱚ ᱟᱠᱟᱫᱟ᱾ ᱟᱨ ᱦᱤᱱᱫᱤ ᱛᱮ ᱢᱮᱱᱫᱟ, मैंने तेरे वचन को अपने हृदय में रख छोड़ा है। ᱫᱩᱞᱟᱹᱲᱤᱭᱟᱹ ᱵᱚᱭᱦᱟ ᱢᱤᱥᱨᱟ ᱠᱚ, ᱫᱮᱞᱟ ᱛᱮᱦᱮᱧ ᱱᱚᱣᱟ ᱠᱟᱹᱞᱤ ᱠᱷᱚᱡ ᱟᱵᱚᱣᱟᱜ ᱡᱤᱭᱚᱱ ᱨᱮᱭᱟᱜ ᱢᱤᱫᱴᱮᱡ ᱫᱟᱢᱟᱱᱟᱜ ᱠᱟᱛᱷᱟ ᱵᱚᱱ ᱪᱮᱫᱟ, ᱡᱮ ᱠᱤ ᱛᱮᱦᱮᱧ ᱨᱟᱡᱟ ᱫᱟᱣᱩᱫ ᱥᱮ ᱤᱥᱥᱚᱨ ᱨᱮᱱ ᱜᱩᱛᱤ ᱥᱮ ᱱᱚᱣᱟ ᱯᱟᱴ ᱦᱚᱛᱮ ᱛᱮ ᱚᱠᱟ ᱛᱮᱦᱮᱧ ᱤᱥᱥᱚᱨᱟᱜ ᱥᱚᱱᱚᱛ ᱡᱤ ᱟᱵᱚᱭ ᱞᱟᱹᱭ ᱵᱚᱱ ᱠᱟᱱ, ᱡᱮ ᱠᱤ ᱢᱚᱱ ᱚᱱᱛᱚᱨ ᱨᱮ ᱠᱟᱛᱷᱟᱭ ᱫᱚᱦᱚᱭᱫᱟ, ᱦᱨᱫᱚᱭ ᱨᱮ ᱠᱟᱛᱷᱟᱭ ᱫᱚᱦᱚᱭᱫᱟ᱾ ᱛᱮᱦᱮᱧ ᱡᱩᱫᱤ ᱵᱚᱱ ᱧᱮᱞ ᱞᱮᱠᱷᱟᱡ ᱟᱵᱚ, ᱢᱮᱛᱟᱜ ᱢᱮ ᱟᱵᱚᱣᱟᱜ ᱢᱤᱫᱴᱮᱡ ᱱᱚᱣᱟ ᱡᱤᱭᱚᱱ ᱠᱟᱱᱟ᱾ ᱟᱨ ᱱᱚᱣᱟ ᱡᱤᱭᱚᱱ ᱨᱮ ᱧᱮᱞ ᱦᱩᱭ ᱞᱮᱱᱠᱷᱟᱡ ᱵᱟᱨ ᱨᱚᱠᱚᱢ ᱫᱷᱟᱨᱟ ᱢᱮᱱᱟᱜᱼᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱢᱤᱫᱴᱮᱡ ᱫᱟᱢᱟᱱᱟᱜ ᱡᱤᱭᱚᱱ ᱠᱟᱱᱟ᱾ ᱟᱨ ᱱᱚᱣᱟ ᱨᱮ ᱵᱟᱨ ᱨᱚᱠᱚᱢ ᱫᱷᱟᱨᱟ ᱢᱮᱱᱟᱜᱼᱟ᱾ ᱢᱮᱛᱟᱜ ᱢᱮ, ᱢᱤᱫᱴᱤᱡ ᱫᱚ ᱦᱚᱲᱢᱚ ᱦᱟᱹᱴᱤᱧ ᱥᱮᱫ ᱞᱮᱠᱟ ᱫᱷᱟᱨᱟ, ᱚᱠᱟ ᱫᱚ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱵᱚᱱ ᱦᱟᱱᱛᱮ ᱱᱟᱛᱮ ᱦᱟᱱᱟ ᱱᱚᱣᱟ ᱵᱚᱱ ᱠᱟᱹᱢᱤᱭᱮᱫᱟ, ᱦᱟᱱᱛᱮ ᱱᱟᱛᱮ ᱵᱚᱱ ᱥᱮᱱ ᱦᱤᱡᱩᱜ ᱠᱟᱱᱟ᱾ ᱟᱨ ᱢᱤᱫᱴᱤᱡ ᱫᱚ ᱟᱛᱢᱤᱠ ᱨᱮᱭᱟᱜ ᱫᱷᱟᱨᱟ ᱢᱮᱱᱟᱜᱼᱟ᱾ ᱢᱮᱱᱠᱷᱟᱡ ᱱᱚᱣᱟ ᱦᱚᱲᱢᱚ ᱦᱟᱹᱴᱤᱧ ᱫᱷᱟᱨᱟ, ᱢᱮᱛᱟᱜ ᱢᱮ ᱥᱟᱨᱤᱨᱤᱠ ᱫᱷᱟᱨᱟ ᱛᱮ ᱟᱨ ᱟᱛᱢᱤᱠ ᱫᱷᱟᱨᱟ ᱛᱮ, ᱵᱟᱱᱟᱨ ᱴᱷᱮᱡ ᱢᱚᱱ ᱟᱨ ᱚᱱᱛᱚᱨ ᱫᱚ ᱢᱮᱱᱟᱜᱼᱟ᱾ ᱟᱛᱢᱤᱠ ᱫᱷᱟᱨᱟ ᱨᱮᱦᱚᱸ ᱢᱚᱱ ᱚᱱᱛᱚᱨ ᱨᱮ ᱦᱮᱱᱟᱭᱟ, ᱟᱨ ᱱᱚᱣᱟ ᱦᱚᱲᱢᱚ ᱦᱟᱹᱴᱤᱧ, ᱢᱮᱛᱟᱜ ᱢᱮ ᱥᱟᱨᱤᱨᱤᱠ ᱥᱮᱫ ᱛᱮᱦᱚᱸ ᱢᱚᱱ ᱚᱱᱛᱚᱨ ᱫᱚ ᱢᱮᱱᱟᱭᱟ᱾ ᱢᱮᱱᱠᱷᱟᱡ ᱛᱮᱦᱮᱧ ᱱᱩᱭ ᱢᱚᱱ ᱚᱱᱛᱚᱨᱟᱜ ᱠᱟᱹᱢᱤ ᱫᱚ ᱪᱮᱫ ᱠᱟᱱᱟ? ᱟᱵᱚ ᱯᱟᱥᱮᱡ ᱵᱤᱜᱽᱜᱟᱱ ᱠᱚᱵᱚᱱ ᱯᱟᱲᱦᱟᱣ ᱟᱠᱟᱫ ᱜᱮᱭᱟ, ᱥᱮ ᱟᱭᱢᱟ ᱱᱚᱝᱠᱟ ᱞᱟᱹᱭ ᱛᱮᱦᱚᱸ ᱵᱚᱱ ᱟᱸᱡᱚᱢ ᱠᱟᱜᱼᱟ, ᱰᱟᱠᱛᱚᱨ ᱠᱚ ᱦᱚᱛᱮ ᱛᱮᱵᱚᱱ ᱟᱸᱡᱚᱢ ᱠᱟᱜᱼᱟ, ᱥᱮ ᱟᱹᱠᱤᱞᱟᱱ ᱦᱚᱲ ᱠᱚ ᱦᱚᱛᱮ ᱛᱮ ᱞᱟᱹᱭ ᱠᱟᱛᱮᱡ, ᱥᱮ ᱢᱤᱫᱴᱮᱡ ᱩᱱᱠᱩ ᱠᱚᱴᱷᱮᱡ ᱡᱟᱱᱠᱟᱨᱤ ᱦᱚᱛᱮ ᱛᱮ ᱟᱵᱚ ᱵᱚᱱ ᱵᱟᱰᱟᱭ ᱠᱟᱜ ᱜᱮᱭᱟ᱾ ᱱᱚᱣᱟ ᱚᱱᱛᱚᱨ ᱫᱚ ᱱᱚᱝᱠᱟᱱᱟᱜ ᱠᱟᱱᱟ, ᱚᱸᱰᱮ ᱦᱚᱲᱢᱚ ᱨᱮᱭᱟᱜ ᱡᱚᱛᱚ ᱢᱟᱭᱟᱝ ᱚᱸᱰᱮ ᱦᱤᱡᱩᱜ ᱠᱟᱱᱟ, ᱟᱨ ᱚᱸᱰᱮ ᱠᱷᱚᱡ ᱜᱚᱴᱟ ᱢᱟᱭᱟᱝ ᱨᱮᱭᱟᱜ ᱥᱚᱧᱪᱟᱨ ᱪᱟᱞᱟᱜ ᱠᱟᱱᱟ, ᱜᱚᱴᱟ ᱪᱟᱞᱟᱜ ᱠᱟᱱᱟ, ᱟᱨᱦᱚᱸ ᱚᱸᱰᱮ ᱦᱤᱡᱩᱜ ᱠᱟᱱᱟ᱾ ᱢᱮᱛᱟᱜ ᱢᱮ, ᱧᱮᱞ ᱦᱩᱭ ᱞᱮᱱᱠᱷᱟᱡ ᱢᱟᱭᱟᱝ ᱨᱮᱭᱟᱜ ᱡᱚᱛᱚ ᱚᱸᱰᱮᱭ ᱠᱚᱱᱴᱨᱳᱞ ᱫᱟ᱾ ᱟᱨ ᱚᱱᱠᱟ ᱞᱮᱠᱟᱛᱮ ᱟᱵᱚᱣᱟᱜ ᱦᱚᱲᱢᱚ ᱦᱟᱹᱴᱤᱧ ᱫᱟᱲᱮ ᱛᱟᱦᱮᱱ ᱠᱟᱱᱟ, ᱥᱮ ᱟᱵᱚᱣᱟᱜ ᱦᱚᱲᱢᱚ ᱦᱟᱹᱴᱤᱧ ᱨᱮ ᱚᱠᱟ ᱵᱩᱫᱽᱫᱷᱤ ᱯᱷᱩᱨᱛᱤ ᱡᱟᱹᱨᱩᱲ ᱠᱟᱱᱟ, ᱥᱮ ᱟᱵᱚᱣᱟᱜ ᱦᱚᱲᱢᱚ ᱦᱟᱹᱴᱤᱧ ᱨᱮ ᱚᱠᱟ ᱚᱠᱟ ᱦᱚᱲᱢᱚ ᱦᱟᱹᱴᱤᱧ ᱨᱮ ᱪᱮᱫ ᱠᱚ ᱫᱟᱲᱮ ᱡᱟᱹᱨᱩᱲ ᱠᱟᱱᱟ, ᱪᱮᱫ ᱞᱮᱠᱟᱱᱟᱜ ᱡᱟᱸᱜᱟ ᱨᱮᱭᱟᱜ ᱫᱟᱲᱮ ᱚᱸᱰᱮ ᱠᱷᱚᱡ ᱮ ᱮᱢᱟᱣᱟᱭᱟ, ᱵᱚᱦᱚᱜ ᱨᱮᱭᱟᱜ ᱫᱟᱲᱮ ᱚᱸᱰᱮ ᱠᱷᱚᱡ ᱮᱢᱟᱣᱟᱭᱟ, ᱥᱟᱦᱮᱫ ᱨᱮᱭᱟᱜ ᱫᱟᱲᱮ ᱮᱢᱚᱜ ᱠᱟᱱᱟ᱾ ᱛᱚᱵᱮ ᱱᱚᱣᱟ ᱦᱚᱲᱢᱚ ᱦᱟᱹᱴᱤᱧ ᱥᱮᱫ ᱨᱮᱦᱚᱸ ᱱᱩᱭ ᱢᱚᱱ ᱚᱱᱛᱚᱨ, ᱚᱱᱛᱚᱨ ᱴᱷᱮᱡ ᱫᱚ ᱢᱟᱭᱟᱝ ᱡᱟᱨᱣᱟᱜ ᱠᱟᱱᱟ ᱟᱨ ᱚᱸᱰᱮ ᱠᱷᱚᱡ ᱡᱚᱛᱚ ᱯᱩᱨᱟᱹ ᱦᱚᱲᱢᱚ ᱨᱮᱭᱟᱜ ᱠᱚᱱᱴᱨᱳᱞ ᱫᱟ᱾ ᱛᱚᱵᱮ ᱟᱛᱢᱤᱠ ᱡᱤᱭᱚᱱ ᱨᱮ ᱛᱮᱦᱮᱧ ᱧᱮᱞ ᱦᱩᱭ ᱞᱮᱱᱠᱷᱟᱡ, ᱚᱠᱟ ᱚᱱᱛᱚᱨ ᱨᱮ ᱠᱟᱛᱷᱟ ᱛᱟᱦᱮᱱ ᱠᱟᱱ, ᱚᱠᱟ ᱚᱱᱛᱚᱨ ᱨᱮ ᱠᱟᱛᱷᱟ ᱛᱟᱦᱮᱱ ᱠᱟᱱ, ᱟᱨ ᱚᱱᱟ ᱠᱟᱛᱷᱟ ᱫᱚ ᱢᱤᱫᱴᱮᱡ ᱢᱚᱡᱽ ᱦᱩᱫᱤᱥ ᱟᱵᱚᱣᱟᱜ ᱡᱤᱭᱚᱱ ᱨᱮ ᱟᱹᱜᱩᱭᱮᱫᱟ᱾ ᱟᱨ ᱚᱱᱟ ᱠᱟᱛᱷᱟ ᱫᱚ ᱥᱮᱨᱢᱟ ᱨᱟᱡᱽ ᱨᱮᱭᱟᱜ ᱟᱵᱚᱭ ᱦᱩᱫᱤᱥ ᱦᱚᱪᱚᱭᱮᱫ ᱵᱚᱱ ᱠᱟᱱᱟ, ᱢᱤᱫᱴᱮᱡ ᱢᱚᱡᱽ ᱟᱱᱟᱜ ᱠᱟᱹᱢᱤ ᱠᱚ ᱨᱮᱭᱟᱜ ᱟᱵᱚᱭ ᱦᱩᱫᱤᱥ ᱦᱚᱪᱚᱭᱮᱫ ᱵᱚᱱ ᱠᱟᱱᱟ᱾ ᱟᱨ ᱚᱱᱟ ᱦᱩᱫᱤᱥ ᱟᱨ ᱚᱱᱟ ᱢᱚᱡᱽ ᱜᱟᱱᱰᱚᱱ ᱥᱮᱫ ᱞᱮᱠᱟᱛᱮ ᱢᱤᱫᱴᱮᱡ ᱥᱚᱱᱚᱛ ᱡᱤᱣᱤ ᱨᱮᱭᱟᱜ ᱵᱷᱚᱨ ᱵᱚᱱ ᱧᱟᱢ ᱮᱫᱟ᱾ ᱟᱛᱢᱤᱠ ᱥᱮᱫ ᱞᱮᱠᱟᱛᱮ ᱱᱚᱣᱟ ᱫᱚᱵᱚᱱ ᱧᱮᱞᱮᱫ ᱠᱟᱱ ᱠᱷᱟᱡ, ᱩᱱᱤ ᱢᱚᱱ ᱚᱱᱛᱚᱨ ᱫᱚ ᱚᱸᱰᱮᱭ ᱠᱟᱹᱢᱤᱭᱮᱫᱟ᱾ ᱟᱨ ᱚᱱᱟ ᱨᱮᱭᱟᱜ ᱠᱩᱲᱟᱹᱭ ᱛᱮᱫ ᱫᱚ ᱪᱮᱫ ᱵᱚᱱ ᱧᱟᱢ ᱮᱫᱟ? ᱤᱥᱥᱚᱨᱟᱜ ᱠᱟᱛᱷᱟ ᱚᱸᱰᱮ ᱡᱟᱹᱨᱩᱲ ᱠᱟᱱᱟ᱾ ᱛᱮᱦᱮᱧ ᱚᱱᱟ ᱦᱚᱲᱢᱚ ᱦᱟᱹᱴᱤᱧ ᱥᱮᱫ ᱞᱮᱠᱟᱛᱮ ᱡᱩᱫᱤ ᱵᱚᱱ ᱧᱮᱞ ᱞᱮᱠᱷᱟᱡ, ᱟᱵᱚᱣᱟᱜ ᱚᱱᱛᱚᱨ, ᱢᱮᱛᱟᱜ ᱢᱮ, ᱟᱵᱚᱣᱟᱜ ᱦᱚᱲᱢᱚ ᱦᱟᱹᱴᱤᱧ ᱨᱮ ᱚᱠᱟ ᱚᱱᱛᱚᱨ ᱢᱮᱱᱟᱜᱼᱟ, ᱚᱸᱰᱮ ᱢᱟᱭᱟᱝ ᱡᱟᱨᱣᱟᱜ ᱠᱟᱱᱟ ᱟᱨ ᱚᱸᱰᱮ ᱠᱷᱚᱡ ᱜᱚᱴᱟ ᱥᱚᱧᱪᱟᱨᱚᱜ ᱠᱟᱱᱟ, ᱚᱸᱰᱮ ᱠᱷᱚᱡ ᱜᱚᱴᱟ ᱥᱟᱢᱵᱲᱟᱜ ᱠᱟᱱᱟ᱾ ᱟᱨ ᱢᱚᱡᱽ ᱢᱚᱡᱽ ᱚᱱᱟ ᱢᱟᱭᱟᱝ ᱠᱚ ᱵᱮᱱᱟᱜ ᱞᱟᱹᱜᱤᱫ ᱫᱚ ᱪᱮᱫ ᱪᱤᱠᱟᱹᱭ ᱦᱩᱭᱩᱜ ᱠᱟᱱᱟ ᱦᱚᱲᱢᱚ ᱦᱟᱹᱴᱤᱧ ᱨᱮ? ᱢᱚᱡᱟᱜ ᱡᱚᱢ ᱡᱟᱹᱨᱩᱲ ᱠᱟᱱᱟ᱾ ᱥᱚᱢᱚᱭ ᱚᱠᱛᱮ ᱨᱮ ᱫᱟᱠᱟ ᱡᱟᱹᱨᱩᱲ ᱠᱟᱱᱟ, ᱥᱚᱢᱚᱭ ᱚᱠᱛᱮ ᱨᱮ ᱯᱤᱴᱷᱟᱹ ᱡᱟᱹᱨᱩᱲ ᱠᱟᱱᱟ, ᱥᱚᱢᱚᱭ ᱚᱠᱛᱮ ᱨᱮ ᱟᱨ ᱵᱷᱟᱹᱜᱤ ᱵᱷᱟᱹᱜᱤᱭᱟᱜ ᱡᱚᱢᱟᱜ ᱠᱚ ᱡᱟᱹᱨᱩᱲ ᱠᱟᱱᱟ, ᱡᱮᱢᱚᱱ ᱚᱸᱰᱮ ᱢᱟᱭᱟᱝ ᱥᱟᱨᱥᱟᱜ ᱟᱨ ᱚᱸᱰᱮ ᱠᱷᱚᱡ ᱚᱱᱟ ᱚᱱᱛᱚᱨ ᱨᱮ ᱢᱟᱭᱟᱝ ᱪᱟᱞᱟᱣ ᱠᱟᱛᱮ ᱚᱸᱰᱮ ᱥᱟᱯᱷᱟᱭ ᱟᱨ ᱜᱚᱴᱟ ᱚᱸᱰᱮ ᱠᱷᱚᱡ ᱮ ᱠᱩᱞᱟ᱾ ᱟᱨ ᱦᱚᱲᱢᱚ ᱦᱟᱹᱴᱤᱧ ᱨᱮ ᱚᱠᱟ ᱚᱠᱟ ᱟᱝᱜᱽ ᱨᱮ, ᱚᱠᱟ ᱚᱠᱟ ᱦᱚᱲᱢᱚ ᱦᱟᱹᱴᱤᱧ ᱨᱮ ᱪᱮᱫ ᱠᱚ ᱡᱟᱹᱨᱩᱲᱟᱱᱟᱜ ᱠᱟᱱᱟ, ᱚᱸᱰᱮ ᱡᱮᱢᱚᱱᱮ ᱮᱢ ᱫᱟᱲᱮᱣᱟᱭ, ᱚᱸᱰᱮ ᱡᱮᱢᱚᱱ ᱚᱱᱟ ᱵᱮᱱᱟᱜ ᱟᱨ ᱚᱱᱟ ᱦᱚᱲᱢᱚ ᱦᱟᱹᱴᱤᱧ ᱫᱚ ᱢᱚᱡᱽ ᱛᱟᱦᱮᱱ ᱠᱟᱱᱟ ᱚᱱᱠᱟᱛᱮ᱾ ᱛᱚᱵᱮ ᱢᱟᱭᱟᱝ ᱵᱮᱱᱟᱜ ᱞᱟᱹᱜᱤᱫ ᱫᱚ ᱟᱵᱚ ᱪᱮᱫ ᱡᱟᱹᱨᱩᱲ ᱠᱟᱱᱟ? ᱫᱷᱟᱹᱨᱛᱤ ᱨᱮᱭᱟᱜ ᱢᱚᱡᱟᱜ ᱠᱚ ᱡᱚᱢ ᱡᱟᱹᱨᱩᱲ ᱠᱟᱱᱟ᱾ ᱛᱮᱦᱮᱧ ᱡᱩᱫᱤ ᱟᱛᱢᱤᱠ ᱥᱮᱫ ᱞᱮᱠᱟᱛᱮ ᱟᱵᱚ ᱦᱚᱸᱵᱚᱱ ᱧᱮᱞ ᱞᱮᱠᱷᱟᱡ, ᱟᱵᱚᱣᱟᱜ ᱢᱚᱱ ᱚᱱᱛᱚᱨ ᱨᱮᱫᱚ, ᱟᱵᱚᱣᱟᱜ ᱢᱚᱱ ᱚᱱᱛᱚᱨ ᱨᱮ ᱤᱥᱥᱚᱨᱟᱜ ᱠᱟᱛᱷᱟ ᱦᱩᱭᱩᱜ ᱡᱟᱹᱨᱩᱲ ᱠᱟᱱᱟ᱾ ᱟᱨ ᱚᱱᱟ ᱤᱥᱥᱚᱨᱟᱜ ᱠᱟᱛᱷᱟ ᱡᱩᱫᱤ ᱚᱸᱰᱮ ᱛᱟᱦᱮᱱ ᱠᱷᱟᱡ, ᱯᱟᱯ ᱨᱮᱭᱟᱜ ᱠᱟᱹᱢᱤ ᱠᱚ ᱵᱟᱵᱚᱱ ᱦᱩᱫᱤᱥ ᱫᱟ, ᱵᱟᱹᱲᱤᱡ ᱵᱟᱹᱲᱤᱡ ᱞᱩᱪᱟᱹ ᱞᱟᱢᱚᱴ ᱠᱚ ᱨᱮᱭᱟᱜ ᱟᱵᱚ ᱵᱟᱭ ᱦᱩᱫᱤᱥ ᱦᱚᱪᱚ ᱵᱚᱱ ᱠᱟᱱᱟ, ᱞᱟᱞᱚᱪ ᱥᱮᱫ ᱟᱵᱚ ᱵᱟᱭ ᱦᱩᱫᱤᱥ ᱦᱚᱪᱚ ᱵᱚᱱ ᱠᱟᱱᱟ᱾ ᱟᱫᱚ ᱚᱸᱰᱮ ᱪᱮᱫ ᱞᱮᱠᱟ ᱦᱟᱸᱰᱮ ᱢᱟᱭᱟᱝ ᱥᱟᱨᱥᱟᱜ ᱞᱟᱹᱜᱤᱫ ᱦᱚᱲᱢᱚ ᱦᱟᱹᱴᱤᱧ ᱥᱮᱫ ᱞᱮᱠᱟ ᱫᱷᱟᱨᱟ ᱛᱮᱵᱚᱱ ᱧᱮᱞᱮᱫ ᱠᱟᱱ ᱠᱷᱟᱡ, ᱢᱟᱭᱟᱝ ᱵᱮᱱᱟᱜ ᱞᱟᱹᱜᱤᱫ ᱫᱚ ᱟᱭᱢᱟ ᱨᱚᱠᱚᱢᱟᱜ ᱡᱚᱢᱟᱜ ᱠᱚ, ᱢᱚᱡᱽ ᱢᱚᱡᱽ ᱡᱚᱢᱟᱜ ᱠᱚ ᱡᱟᱹᱨᱩᱲ ᱠᱟᱱᱟ᱾ ᱛᱚᱵᱮ ᱚᱸᱰᱮ ᱢᱟᱭᱟᱝ ᱥᱟᱨᱥᱟᱜ ᱠᱟᱱᱟ ᱟᱨ ᱚᱱᱟ ᱦᱚᱲᱢᱚ ᱦᱟᱹᱴᱤᱧ ᱢᱚᱱ ᱚᱱᱛᱚᱨ ᱨᱮ ᱛᱟᱦᱮᱸ ᱠᱟᱛᱮ, ᱢᱚᱱ ᱚᱱᱛᱚᱨ ᱠᱷᱚᱡ ᱢᱟᱭᱟᱝ ᱜᱚᱴᱟ ᱥᱟᱨᱥᱟᱜ ᱠᱟᱱᱟ ᱟᱨ ᱚᱸᱰᱮ ᱚᱱᱟ ᱫᱤᱞ, ᱢᱮᱛᱟᱜ ᱢᱮ, ᱚᱱᱟ ᱦᱟᱨᱴ ᱫᱚ ᱟᱹᱰᱤ ᱢᱚᱡᱽ ᱮ ᱠᱟᱹᱢᱤᱭᱮᱫᱟ᱾ ᱛᱮᱦᱮᱧ ᱱᱚᱣᱟ ᱟᱛᱢᱤᱠ ᱥᱮᱫ ᱨᱮᱦᱚᱸ ᱤᱥᱥᱚᱨᱟᱜ ᱡᱚᱛᱚ ᱠᱟᱛᱷᱟ ᱠᱚ, ᱢᱮᱛᱟᱜ ᱢᱮ ᱵᱟᱭᱵᱮᱞ ᱨᱮᱭᱟᱜ, ᱢᱮᱛᱟᱜ ᱢᱮ ᱥᱚᱥᱛᱚᱨ ᱨᱮᱭᱟᱜ ᱡᱚᱛᱚ ᱠᱟᱛᱷᱟ ᱠᱚ ᱟᱵᱚ ᱥᱚᱢᱚᱭ ᱚᱠᱛᱮ ᱨᱮ ᱟᱵᱚ ᱯᱟᱲᱦᱟᱜ ᱦᱩᱭᱩᱜ ᱠᱟᱱ ᱛᱟᱵᱚᱱᱟ, ᱟᱸᱡᱚᱢ ᱦᱩᱭᱩᱜ ᱠᱟᱱᱟ, ᱚᱱᱟ ᱢᱚᱱ ᱚᱱᱛᱚᱨ ᱨᱮ ᱫᱚᱦᱚᱭ ᱦᱩᱭᱩᱜ ᱠᱟᱱᱟ᱾ ᱟᱨ ᱚᱱᱟ ᱠᱟᱛᱷᱟ ᱦᱚᱛᱮ ᱛᱮ ᱟᱵᱚ ᱨᱮ ᱟᱭᱢᱟ ᱨᱚᱠᱚᱢᱟᱜ ᱵᱷᱚᱨ, ᱢᱮᱛᱟᱜ ᱢᱮ ᱛᱮᱦᱮᱧ ᱟᱛᱢᱤᱠ ᱡᱤᱭᱚᱱ ᱨᱮ ᱠᱚᱭ ᱡᱚᱝ ᱨᱮᱭᱟᱜ ᱵᱷᱚᱨ ᱫᱟᱲᱮ ᱦᱮᱡ ᱵᱚᱱ ᱠᱟᱱᱟ, ᱮᱴᱟᱜ ᱠᱚ ᱦᱤᱨᱤ ᱠᱚ ᱨᱮᱭᱟᱜ ᱫᱟᱲᱮ ᱦᱮᱡ ᱵᱚᱱ ᱠᱟᱱᱟ, ᱮᱴᱟᱜ ᱠᱚ ᱞᱟᱹᱭ ᱵᱩᱡᱷᱟᱹᱣ ᱨᱮᱭᱟᱜ ᱫᱟᱲᱮ ᱦᱮᱡ ᱵᱚᱱ ᱠᱟᱱᱟ, ᱟᱹᱠᱤᱞ ᱛᱟᱦᱮᱱ ᱠᱟᱱᱟ ᱟᱵᱚᱨᱮ, ᱮᱴᱟᱜ ᱠᱚ ᱢᱚᱡᱟᱜ ᱦᱚᱨ ᱵᱚᱱ ᱞᱟᱹᱭ ᱫᱟᱲᱮᱭᱟᱠᱚ ᱠᱟᱱᱟ, ᱮᱴᱟᱜ ᱠᱚ ᱢᱚᱡᱽ ᱛᱮᱵᱚᱱ ᱩᱫᱩᱜ ᱫᱟᱲᱮᱭᱟᱠᱚ ᱠᱟᱱᱟ, ᱥᱮ ᱠᱟᱹᱞᱤᱥᱤᱭᱟᱹ ᱨᱮ ᱢᱚᱡᱽ ᱛᱮᱵᱚᱱ ᱪᱟᱞᱟᱣ ᱵᱮᱱᱟᱣ ᱫᱟᱲᱮᱭᱟᱜ ᱠᱟᱱᱟ᱾ ᱟᱨ ᱢᱚᱡᱽ ᱜᱩᱱ, ᱢᱚᱡᱽ ᱪᱟᱹᱞᱤ ᱪᱚᱞᱚᱱ, ᱢᱚᱡᱽ ᱵᱮᱵᱚᱦᱟᱨ, ᱢᱮᱛᱟᱜ ᱢᱮ ᱟᱛᱢᱤᱠ ᱨᱮᱭᱟᱜ ᱡᱚᱛᱚ ᱜᱩᱱ ᱠᱚ ᱚᱸᱰᱮ ᱫᱚ ᱥᱟᱨᱥᱟᱜ ᱠᱟᱱᱟ, ᱚᱸᱰᱮ ᱫᱚ ᱥᱚᱫᱚᱨᱚᱜ ᱠᱟᱱᱟ᱾ ᱟᱨ ᱫᱷᱟᱹᱨᱛᱤ ᱨᱮᱱ ᱠᱚ ᱡᱚᱛᱚ ᱠᱚ ᱧᱮᱞ ᱫᱟ ᱟᱨ ᱩᱱᱠᱩ ᱠᱚ ᱵᱟᱰᱟᱭ ᱫᱟᱲᱮᱭᱟᱜ ᱠᱟᱱᱟ, ᱱᱩᱠᱩ ᱫᱚ ᱢᱟᱹᱥᱤ ᱨᱮᱱ ᱜᱤᱫᱽᱨᱟᱹ ᱠᱚ ᱠᱟᱱᱟ ᱠᱚ᱾ ᱟᱨ ᱤᱥᱥᱚᱨᱟᱜ ᱠᱟᱛᱷᱟ ᱱᱩᱠᱩ ᱨᱮ ᱢᱮᱱᱟᱜ ᱛᱮ ᱥᱟᱹᱨᱤᱜᱮ ᱢᱟᱨᱥᱟᱞ ᱨᱮᱱ ᱜᱤᱫᱽᱨᱟᱹ ᱠᱟᱱᱟ ᱠᱚ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱮᱠᱮᱱ ᱢᱤᱫᱴᱮᱡ ᱜᱮ ᱠᱷᱟᱹᱞᱤ ᱡᱟᱦᱟᱸᱭ ᱱᱚᱝᱠᱟ ᱢᱮᱱᱟᱜ ᱠᱚᱣᱟ, ᱛᱚᱵᱮ ᱮᱠᱮᱱ ᱥᱮᱨᱮᱧ ᱠᱚ ᱯᱩᱛᱷᱤ ᱜᱮᱭ ᱯᱟᱲᱦᱟᱜ ᱠᱟᱱᱟ, ᱡᱟᱦᱟᱸᱭ ᱫᱚ ᱠᱟᱹᱣᱛᱩᱠ ᱠᱚ ᱯᱩᱛᱷᱤ ᱜᱮᱭ ᱯᱟᱲᱦᱟᱜ ᱠᱟᱱᱟ, ᱡᱟᱦᱟᱸᱭ ᱫᱚ ᱢᱟᱨᱮ ᱱᱤᱭᱚᱢ ᱠᱷᱟᱡ ᱢᱟᱨᱮ ᱱᱤᱭᱚᱢ ᱜᱮᱭ ᱯᱟᱲᱦᱟᱜ ᱠᱟᱱᱟ, ᱡᱟᱦᱟᱸᱭ ᱫᱚ ᱵᱷᱟᱹᱜᱤ ᱥᱚᱢᱵᱟᱫ ᱜᱮᱭ ᱯᱟᱲᱦᱟᱜ ᱠᱟᱱᱟ᱾ ᱵᱟᱝ, ᱵᱟᱭᱵᱮᱞ ᱨᱮᱭᱟᱜ ᱥᱚᱥᱛᱚᱨ ᱨᱮᱭᱟᱜ ᱢᱤᱢᱤᱫ ᱠᱟᱛᱷᱟ ᱮᱦᱚᱵ ᱠᱷᱚᱡ ᱢᱩᱪᱟᱹᱫ ᱦᱟᱹᱵᱤᱡ ᱚᱠᱟ ᱠᱚ ᱛᱮᱦᱮᱧ ᱢᱮᱱᱟᱜ, ᱟᱢᱟᱜ ᱡᱤᱭᱚᱱ ᱞᱟᱹᱜᱤᱫ, ᱤᱧᱟᱹᱜ ᱡᱤᱭᱚᱱ ᱞᱟᱹᱜᱤᱫ, ᱟᱵᱚ ᱢᱟᱱᱣᱟ ᱡᱤᱭᱚᱱ ᱞᱟᱹᱜᱤᱫ ᱟᱹᱰᱤ ᱵᱷᱚᱨ ᱟᱱᱟᱜ ᱠᱟᱱᱟ, ᱟᱹᱰᱤ ᱫᱟᱭᱟ ᱥᱟᱹᱵᱤᱛᱚᱜ ᱠᱟᱱᱟ᱾ ᱚᱱᱟᱛᱮ, ᱚᱱᱟ ᱦᱚᱛᱮ ᱛᱮ ᱟᱵᱚᱣᱟᱜ ᱡᱤᱭᱚᱱ ᱨᱮ ᱟᱭᱢᱟ ᱵᱟᱧᱪᱟᱣ ᱛᱮᱦᱮᱧ ᱛᱟᱦᱮᱱ ᱠᱟᱱᱟ᱾ ᱟᱨ ᱚᱱᱟ ᱦᱚᱛᱮ ᱛᱮ ᱡᱟᱭᱡᱩᱜᱽ ᱡᱤᱭᱚᱱ ᱨᱮᱭᱟᱜ ᱢᱤᱫᱴᱮᱡ ᱦᱚᱨ ᱥᱟᱯᱷᱟ ᱥᱟᱹᱯᱷᱤ ᱵᱚᱱ ᱧᱮᱞ ᱫᱟᱲᱮᱭᱟᱜ ᱠᱟᱱᱟ ᱟᱨ ᱪᱟᱞᱟᱜ ᱞᱟᱹᱜᱤᱫ ᱟᱵᱚᱭ ᱜᱚᱲᱚ ᱟᱵᱚᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱪᱮᱫ ᱞᱮᱠᱟ ᱦᱚᱲᱢᱚ ᱦᱟᱹᱴᱤᱧ ᱨᱮ ᱚᱱᱟ ᱢᱚᱱ ᱚᱱᱛᱚᱨ ᱨᱮ ᱢᱟᱭᱟᱝ ᱫᱚ ᱛᱟᱦᱮᱸ ᱠᱟᱛᱮ, ᱵᱟᱹᱲᱤᱡ ᱢᱟᱭᱟᱝ ᱫᱚ, ᱢᱮᱛᱟᱜ ᱢᱮ, ᱵᱟᱹᱲᱤᱡᱟᱜ ᱢᱤᱫᱴᱮᱡ ᱠᱟᱨᱵᱚᱱ ᱰᱟᱭᱚᱠᱥᱟᱭᱤᱰ ᱚᱠᱟ ᱢᱤᱞᱟᱹᱣ ᱛᱟᱦᱮᱱ ᱠᱟᱱ, ᱚᱱᱟ ᱢᱟᱭᱟᱝ ᱫᱚ ᱚᱸᱰᱮᱭ ᱥᱟᱢᱵᱲᱟᱣ ᱮᱫᱟ, ᱚᱱᱟ ᱵᱟᱹᱲᱤᱡᱟᱜ ᱫᱚ ᱦᱚᱲᱢᱚ ᱦᱟᱹᱴᱤᱧ ᱥᱮᱫ ᱵᱟᱭ ᱠᱩᱞ ᱮᱫᱟ, ᱦᱚᱲᱢᱚ ᱦᱟᱹᱴᱤᱧ ᱥᱮᱫ ᱚᱱᱟ ᱫᱚ ᱵᱟᱭ ᱠᱩᱞ ᱮᱫᱟ᱾ ᱢᱮᱛᱟᱜ ᱢᱮ, ᱚᱱᱟ ᱢᱚᱱ ᱚᱱᱛᱚᱨ, ᱚᱸᱰᱮ ᱦᱤᱨᱫᱟᱹᱭ, ᱚᱱᱟ ᱦᱟᱨᱴ ᱤᱱᱟᱹᱜ ᱮ ᱠᱟᱹᱢᱤᱭᱮᱫᱟ ᱚᱸᱰᱮ, ᱡᱮ ᱠᱤ ᱟᱢᱟᱜ ᱦᱚᱲᱢᱚ ᱦᱟᱹᱴᱤᱧ ᱨᱮᱭᱟᱜ ᱮᱴᱟᱜ ᱟᱝ ᱥᱮᱫ, ᱮᱴᱟᱜ ᱦᱚᱲᱢᱚ ᱦᱟᱹᱴᱤᱧ ᱥᱮᱫ ᱫᱚ ᱚᱱᱟ ᱵᱟᱹᱲᱤᱡ ᱢᱟᱭᱟᱝ ᱵᱟᱭ ᱥᱮᱱ ᱦᱚᱪᱚᱣᱟᱜ ᱠᱟᱱᱟ᱾ ᱛᱚᱵᱮ ᱛᱤᱦᱤᱧ ᱱᱚᱣᱟ ᱟᱛᱢᱤᱠ ᱡᱤᱭᱚᱱ ᱨᱮᱦᱚᱸ ᱚᱠᱟ ᱥᱚᱢᱚᱭ ᱨᱮ ᱵᱟᱹᱲᱤᱡ ᱜᱟᱛᱮ ᱠᱚ ᱦᱚᱛᱮ ᱛᱮ, ᱵᱟᱹᱲᱤᱡ ᱥᱚᱝᱜᱚᱛᱤ ᱠᱚ ᱦᱚᱛᱮ ᱛᱮ ᱟᱵᱚ ᱵᱟᱹᱲᱤᱡ ᱥᱮᱫ ᱵᱚᱱ ᱪᱟᱞᱟᱜ ᱠᱟᱱᱟ, ᱵᱟᱹᱲᱤᱡᱟᱜ ᱵᱚᱱ ᱠᱟᱹᱭᱫᱟ᱾ ᱢᱮᱱᱠᱷᱟᱱ ᱟᱵᱚᱨᱮ ᱚᱠᱟ ᱥᱚᱱᱚᱛ ᱡᱤᱣᱤ ᱛᱟᱦᱮᱱ ᱠᱟᱱ, ᱚᱱᱟ ᱫᱚ ᱟᱵᱚ ᱚᱱᱟ ᱵᱟᱹᱲᱤᱡ ᱠᱟᱹᱢᱤ ᱥᱮᱫ ᱵᱟᱭ ᱥᱮᱱ ᱦᱚᱪᱚ ᱟᱵᱚᱱ ᱠᱟᱱᱟ᱾ ᱟᱨ ᱚᱱᱟ ᱵᱟᱹᱲᱤᱡ ᱠᱟᱹᱢᱤ ᱠᱷᱚᱡ ᱮ ᱛᱟᱭᱱᱚᱢᱮᱫ ᱵᱚᱱ ᱠᱟᱱᱟ᱾ ᱟᱨ ᱟᱵᱚ ᱚᱱᱟ ᱠᱟᱹᱭ ᱜᱷᱟᱹᱴ ᱠᱷᱚᱡ ᱵᱚᱱ ᱛᱟᱭᱱᱚᱢᱚᱜ ᱠᱟᱱᱟ᱾ ᱟᱨ ᱚᱱᱠᱟ ᱞᱮᱠᱟᱛᱮ ᱚᱱᱟ ᱠᱷᱚᱡ ᱵᱟᱧᱪᱟᱣ ᱵᱚᱱ ᱛᱟᱦᱮᱱ ᱠᱟᱱᱟ᱾ ᱛᱚᱵᱮ ᱛᱮᱦᱮᱧ ᱵᱚᱱ ᱧᱮᱞ ᱫᱟᱲᱮᱭᱟᱜ ᱠᱟᱱᱟ, ᱚᱱᱛᱚᱨ, ᱢᱮᱛᱟᱜ ᱢᱮ ᱢᱚᱱ ᱚᱱᱛᱚᱨ᱾ ᱛᱮᱦᱮᱧ ᱱᱚᱰᱮ ᱱᱚᱣᱟ ᱯᱟᱴ ᱨᱮ ᱢᱮᱱᱫᱟ, ᱟᱢᱟᱜ ᱠᱟᱛᱷᱟ ᱫᱚ ᱤᱧᱟᱹᱜ ᱢᱚᱱ ᱚᱱᱛᱚᱨ ᱨᱮᱧ ᱫᱚᱦᱚ ᱟᱠᱟᱫᱼᱟ᱾ ᱛᱮᱦᱮᱧ ᱟᱵᱚᱣᱟᱜ ᱡᱤᱭᱚᱱ ᱨᱮ, ᱟᱵᱚᱣᱟᱜ ᱱᱚᱣᱟ ᱢᱚᱱ ᱚᱱᱛᱚᱨ ᱨᱮ ᱟᱵᱚ ᱦᱚᱸ ᱛᱮᱦᱮᱧ ᱫᱟᱹᱭᱤᱠ ᱠᱟᱱ ᱛᱟᱵᱚᱱᱟ᱾ ᱟᱵᱚ ᱦᱚᱸ, ᱟᱢ ᱦᱚᱸ, ᱤᱧ ᱦᱚᱸ, ᱟᱵᱚ ᱡᱚᱛᱚ ᱠᱚ ᱤᱥᱥᱚᱨᱟᱜ ᱠᱟᱛᱷᱟ ᱟᱵᱚᱣᱟᱜ ᱢᱚᱱ, ᱟᱞᱟᱝᱟᱜ ᱢᱚᱱ ᱚᱱᱛᱚᱨ ᱨᱮ ᱡᱮᱢᱚᱱ ᱛᱟᱦᱮᱱ, ᱟᱵᱚᱣᱟᱜ ᱢᱚᱱ ᱚᱱᱛᱚᱨ ᱨᱮ ᱡᱮᱢᱚᱱ ᱛᱟᱦᱮᱱ᱾ ᱡᱩᱫᱤ ᱚᱱᱟ ᱚᱱᱛᱚᱨ ᱨᱮ ᱚᱱᱟ ᱠᱟᱛᱷᱟ ᱛᱟᱦᱮᱱ ᱠᱟᱱ ᱠᱷᱟᱡ, ᱚᱱᱛᱚᱨ ᱪᱮᱫ ᱞᱮᱠᱟ ᱚᱸᱰᱮ ᱢᱟᱭᱟᱝ ᱥᱟᱨᱥᱟᱜ ᱠᱟᱱᱟ, ᱛᱮᱦᱮᱧ ᱤᱥᱥᱚᱨᱟᱜ ᱠᱟᱛᱷᱟ ᱚᱸᱰᱮ ᱛᱟᱦᱮᱸ ᱞᱮᱱ ᱠᱷᱟᱡ, ᱡᱤᱭᱚᱱ ᱨᱮ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱱᱤᱱᱟᱹᱜ ᱮ ᱠᱟᱹᱢᱤᱭᱟ, ᱢᱤᱫ ᱫᱤᱱ ᱱᱚᱣᱟ ᱫᱷᱟᱹᱨᱛᱤ ᱵᱟᱹᱜᱤ ᱠᱟᱛᱮ ᱥᱮᱨᱢᱟ ᱨᱟᱡᱽ ᱪᱟᱞᱟᱜ ᱨᱮᱭᱟᱜ ᱢᱤᱫᱴᱮᱡ ᱦᱚᱨᱮ ᱛᱮᱭᱟᱨ ᱢᱟ ᱟᱢ᱾ ᱟᱨ ᱫᱷᱟᱹᱨᱛᱤ ᱨᱮᱭᱟᱜ ᱡᱚᱛᱚ ᱵᱟᱹᱲᱤᱡᱟᱜ ᱠᱚᱫᱚ ᱟᱢ ᱵᱟᱢ ᱦᱩᱫᱤᱥ ᱵᱟᱲᱟᱭᱟ᱾ ᱪᱮᱫᱟᱜ ᱛᱮ ᱢᱚᱱ ᱚᱱᱛᱚᱨ ᱨᱮ ᱟᱢ ᱢᱚᱡᱟᱜ ᱮᱢ ᱫᱚᱦᱚ ᱠᱟᱜᱼᱟ, ᱤᱥᱥᱚᱨᱟᱜ ᱠᱟᱛᱷᱟᱢ ᱫᱚᱦᱚ ᱠᱟᱜᱼᱟ᱾ ᱱᱚᱰᱮᱭ ᱢᱮᱱᱫᱟ, ᱤᱧ ᱫᱚ ᱤᱧᱟᱹᱜ ᱢᱚᱱ ᱚᱱᱛᱚᱨ ᱨᱮ ᱟᱢᱟᱜ ᱠᱟᱛᱷᱟ ᱠᱚᱧ ᱫᱚᱦᱚ ᱠᱟᱜᱼᱟ, ᱡᱮᱢᱚᱱ ᱟᱢ ᱵᱤᱨᱩᱫᱷ ᱛᱮ ᱟᱞᱚᱧ ᱠᱟᱹᱭ᱾ ᱨᱟᱡᱟ ᱫᱟᱣᱩᱫ ᱱᱚᱰᱮ ᱤᱥᱥᱚᱨ ᱴᱷᱮᱱ ᱮ ᱢᱮᱱᱫᱟ, ᱤᱧᱟᱹᱜ ᱢᱚᱱ ᱚᱱᱛᱚᱨ ᱨᱮᱧ ᱫᱚᱦᱚ ᱠᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱢᱚᱱ ᱚᱱᱛᱚᱨ ᱨᱮ ᱤᱥᱥᱚᱨᱟᱜ ᱠᱟᱛᱷᱟ ᱛᱟᱦᱮᱱ ᱠᱷᱟᱡ ᱟᱵᱚ ᱵᱟᱵᱚᱱ ᱠᱟᱹᱭᱫᱟ᱾ ᱟᱨ ᱠᱟᱹᱭ ᱫᱚ ᱱᱚᱝᱠᱟᱱᱟᱜ ᱠᱟᱱᱟ, ᱮᱴᱟᱜ ᱵᱷᱤᱰᱤᱭᱳ ᱠᱚᱨᱮ ᱤᱧᱤᱧ ᱞᱟᱹᱭ ᱠᱟᱜ ᱵᱚᱱᱟ, ᱠᱟᱹᱭ ᱫᱚ ᱱᱚᱨᱚᱠ ᱥᱮᱫ ᱤᱫᱤᱭᱮᱫ ᱵᱚᱱ ᱠᱟᱱᱟ᱾ ᱠᱟᱹᱭ ᱫᱚ ᱫᱷᱟᱹᱨᱛᱤ ᱨᱮᱭᱟᱜ ᱤᱥᱥᱚᱨᱟᱜ ᱫᱩᱞᱟᱹᱲ ᱠᱷᱚᱡ ᱵᱷᱮᱜᱟᱨᱮᱫ ᱵᱚᱱ ᱠᱟᱱᱟ ᱟᱵᱚ᱾ ᱟᱨ ᱠᱟᱹᱭ ᱛᱮᱫᱚ ᱟᱢᱟᱜ ᱡᱚᱛᱚ ᱡᱤᱭᱚᱱ ᱫᱚ ᱪᱟᱵᱟᱜ ᱠᱟᱱᱟ, ᱟᱨᱮᱢ ᱛᱟᱞᱜᱟ ᱛᱩᱣᱟᱹᱜᱚᱜ ᱠᱟᱱᱟ, ᱟᱢ ᱫᱚᱢ ᱛᱟᱦᱟᱥ ᱱᱟᱦᱟᱥ ᱪᱟᱵᱟᱜ ᱠᱟᱱᱟ, ᱟᱢᱟᱜ ᱡᱤᱭᱚᱱ ᱫᱚ ᱪᱟᱵᱟᱜ ᱠᱟᱱᱟ, ᱢᱚᱦᱚᱨ ᱢᱮᱴᱟᱜ ᱠᱟᱱᱟᱢ ᱟᱢ ᱫᱚ᱾ ᱚᱱᱟ ᱤᱭᱟᱹᱛᱮ ᱛᱮᱦᱮᱧ ᱤᱥᱥᱚᱨᱟᱜ ᱠᱟᱛᱷᱟ, ᱛᱮᱦᱮᱧ ᱱᱚᱣᱟ ᱢᱟᱹᱥᱤᱦᱤ ᱡᱤᱭᱚᱱ ᱨᱮ, ᱱᱚᱣᱟ ᱠᱷᱨᱤᱥᱴᱟᱱ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱟᱢ ᱫᱷᱟᱹᱨᱛᱤ ᱨᱮᱭᱟᱜ ᱦᱚᱸ ᱠᱟᱹᱢᱤᱭ ᱢᱮ ᱟᱨ ᱤᱥᱥᱚᱨ ᱨᱮ ᱢᱚᱱᱮ ᱞᱟᱜᱟᱣ ᱠᱟᱛᱮ ᱩᱱᱤᱭᱟᱜ ᱠᱟᱛᱷᱟ ᱠᱚ ᱟᱢ ᱦᱚᱸ ᱛᱮᱦᱮᱧ ᱢᱚᱱ ᱚᱱᱛᱚᱨ ᱨᱮ ᱫᱚᱦᱚᱭ ᱢᱮ᱾ ᱱᱚᱣᱟ ᱜᱮ ᱪᱮᱪᱮᱫᱟᱜ ᱛᱮᱦᱮᱧ ᱥᱚᱥᱛᱚᱨ ᱟᱵᱚᱭ ᱢᱮᱛᱟᱵᱚᱱ ᱠᱟᱱᱟ, ᱢᱚᱱ ᱚᱱᱛᱚᱨ ᱨᱮ ᱫᱚᱦᱚ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱡᱩᱫᱤ ᱛᱮᱦᱮᱧ ᱱᱚᱣᱟ ᱫᱷᱟᱹᱨᱛᱤ ᱩᱱᱤᱭᱟᱜ ᱠᱟᱛᱷᱟ ᱫᱚᱦᱚ ᱠᱟᱛᱮ ᱞᱟᱝ ᱛᱟᱲᱟᱢᱮᱫ ᱠᱟᱱ ᱠᱷᱟᱡ, ᱩᱱᱤ ᱫᱚ ᱥᱮᱨᱢᱟ ᱨᱮᱭᱟᱜ ᱥᱮ ᱤᱥᱥᱚᱨ ᱵᱟᱵᱟ ᱟᱭᱟᱜ ᱢᱩᱨᱟᱹᱭ ᱨᱮ ᱚᱠᱟ ᱠᱚ ᱵᱷᱚᱨ ᱢᱮᱱᱟᱜ, ᱚᱱᱟ ᱠᱚ ᱵᱷᱚᱨᱮ ᱮᱢᱚᱜᱼᱟ᱾ ᱟᱨ ᱚᱱᱟ ᱵᱷᱚᱨ ᱦᱚᱛᱮ ᱛᱮ ᱟᱵᱚᱣᱟᱜ ᱡᱤᱭᱚᱱ ᱵᱚᱫᱚᱞᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱛᱮᱦᱮᱧ ᱱᱚᱣᱟ ᱟᱹᱰᱤ ᱥᱟᱺᱜᱤᱧ ᱡᱟᱭᱜᱟ ᱠᱷᱚᱱ ᱱᱚᱣᱟ ᱵᱷᱤᱰᱤᱭᱳᱢ ᱧᱮᱞ ᱮᱫᱟ, ᱢᱟ ᱛᱮᱦᱮᱧ ᱵᱤᱥᱣᱟᱹᱥᱚᱜ ᱢᱮ, ᱟᱥᱚᱜ ᱢᱮ, ᱟᱢᱟᱜ ᱡᱤᱭᱚᱱ ᱨᱮ ᱤᱥᱥᱚᱨᱟᱜ ᱠᱟᱛᱷᱟ ᱟᱸᱡᱚᱢ ᱠᱟᱛᱮ ᱢᱚᱱ ᱚᱱᱛᱚᱨ ᱨᱮ ᱫᱚᱦᱚ ᱞᱮᱜᱟᱭ ᱢᱮ᱾ ᱟᱫᱚᱢ ᱢᱮᱱᱟ, "ᱤᱧ ᱫᱚ ᱯᱟᱲᱦᱟᱜ ᱵᱟᱹᱧ ᱵᱟᱰᱟᱭᱟ, ᱤᱧ ᱫᱚ ᱵᱟᱭᱵᱮᱞ ᱨᱮᱭᱟᱜ ᱚᱞᱟᱜ ᱠᱚ ᱵᱟᱹᱧ ᱧᱮᱞ ᱴᱷᱤᱠᱟ, ᱵᱟᱹᱧ ᱟᱸᱡᱚᱢᱟ, ᱵᱟᱹᱧ ᱵᱩᱡᱽ ᱫᱟᱲᱮᱭᱟᱜ ᱠᱟᱱᱟ᱾" ᱢᱮᱱᱠᱷᱟᱱ ᱟᱸᱡᱚᱢ ᱢᱮ ᱛᱮᱦᱮᱧ, ᱟᱸᱡᱚᱢ ᱠᱟᱛᱮ ᱚᱱᱟ ᱢᱚᱱ ᱚᱱᱛᱚᱨ ᱨᱮ ᱫᱚᱦᱚᱭ ᱢᱮ᱾ ᱟᱨ ᱚᱱᱟ ᱞᱮᱠᱟ ᱛᱮᱦᱮᱧ ᱫᱷᱟᱹᱨᱛᱤ ᱛᱟᱲᱟᱢ ᱨᱮᱭᱟᱜ ᱟᱢ ᱠᱩᱨᱩᱢᱩᱴᱩ ᱞᱮᱜᱟᱭ ᱢᱮ, ᱧᱮᱞᱟᱢ ᱟᱢᱟᱜ ᱡᱤᱭᱚᱱ ᱨᱮ ᱟᱭᱢᱟ ᱯᱷᱮᱨᱟᱣ ᱦᱤᱡᱩᱜᱼᱟ᱾ ᱟᱫᱚ ᱟᱞᱚᱢ ᱟᱹᱛᱨᱩᱧᱚᱜᱼᱟ, ᱟᱞᱚᱢ ᱢᱚᱱᱮᱢ ᱫᱩᱠ ᱛᱟᱢᱟ᱾ ᱟᱸᱡᱚᱢ ᱠᱟᱛᱮ ᱦᱚᱸ ᱟᱭᱢᱟ ᱪᱮᱫᱚᱜᱼᱟ᱾ ᱟᱨ ᱚᱱᱠᱟ ᱵᱤᱥᱣᱟᱹᱥ ᱟᱢᱟᱜ ᱡᱤᱭᱚᱱ ᱨᱮ ᱫᱚᱦᱚᱭ ᱢᱮ, ᱚᱱᱠᱟ ᱛᱟᱲᱟᱢ ᱢᱮ, ᱟᱢᱟᱜ ᱡᱤᱭᱚᱱ ᱨᱮ ᱤᱥᱥᱚᱨᱟᱜ ᱵᱷᱚᱨ ᱠᱚ ᱟᱢᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱡᱟᱦᱟᱱᱟᱜ ᱜᱮ ᱟᱢ ᱦᱩᱫᱤᱥ ᱜᱟᱱᱰᱚᱱ ᱨᱮ ᱢᱮᱱᱟᱢ ᱠᱷᱟᱡ, ᱡᱩᱫᱤ ᱟᱢᱟᱜ ᱦᱩᱫᱤᱥ ᱵᱟᱹᱲᱤᱡ ᱥᱮᱫ ᱤᱫᱤᱭᱮᱫ ᱢᱮ ᱠᱷᱟᱡ, ᱢᱟ ᱛᱮᱦᱮᱧ ᱵᱤᱥᱣᱟᱹᱥᱚᱜ ᱢᱮ, ᱟᱢ ᱦᱚᱸ ᱱᱩᱭ ᱨᱟᱡᱟ ᱫᱟᱣᱩᱫ ᱞᱮᱠᱟ ᱟᱢᱟᱜ ᱢᱚᱱ ᱚᱱᱛᱚᱨ ᱨᱮ ᱤᱥᱥᱚᱨᱟᱜ ᱠᱟᱛᱷᱟ ᱫᱚᱦᱚ ᱞᱮᱜᱟᱭ ᱢᱮ᱾ ᱥᱟᱹᱨᱤᱜᱤᱧ ᱢᱮᱛᱟᱢ ᱠᱟᱱᱟ, ᱟᱢ ᱚᱠᱟ ᱴᱷᱟᱹᱭ ᱨᱮ ᱛᱮᱦᱮᱧ ᱚᱠᱟ ᱢᱮᱱᱟᱢ, ᱤᱥᱥᱚᱨ ᱟᱢ ᱴᱷᱮᱡ ᱢᱮᱱᱟᱭᱟ᱾ ᱢᱮᱱᱠᱷᱟᱡ ᱟᱛᱢᱤᱠ ᱨᱮᱭᱟᱜ ᱢᱮᱫ ᱛᱮ ᱛᱮᱦᱮᱧ ᱵᱟᱢ ᱧᱮᱞ ᱠᱟᱫᱮᱭᱟ᱾ ᱟᱛᱢᱤᱠ ᱨᱮᱭᱟᱜ ᱢᱮᱫ ᱛᱮᱦᱮᱧ ᱡᱟᱹᱯᱤᱫ ᱜᱮᱛᱟᱢᱟ᱾ ᱟᱛᱢᱤᱠ ᱨᱮᱭᱟᱜ ᱢᱮᱫ ᱟᱢ ᱵᱟᱝ ᱥᱟᱲ ᱠᱟᱱᱟ ᱛᱮᱦᱮᱧ᱾ ᱤᱥᱥᱚᱨᱟᱜ ᱠᱟᱛᱷᱟ ᱠᱚ ᱟᱸᱡᱚᱢ ᱢᱮ, ᱯᱟᱲᱦᱟᱣ ᱢᱮ, ᱚᱱᱠᱟ ᱛᱟᱲᱟᱢ ᱢᱮ, ᱟᱛᱢᱤᱠ ᱨᱮᱭᱟᱜ ᱢᱮᱫ ᱡᱷᱤᱡᱩᱜ ᱛᱟᱢᱟ᱾ ᱟᱨ ᱟᱢ ᱫᱚ ᱯᱨᱚᱵᱷᱩ ᱡᱤᱥᱩ ᱢᱟᱹᱥᱤ ᱟᱛᱢᱤᱠ ᱨᱮᱭᱟᱜ ᱢᱮᱫ ᱛᱮᱢ ᱧᱮᱞ ᱫᱟᱲᱮᱣᱟᱭᱟ ᱟᱨ ᱟᱢ ᱫᱚ ᱢᱚᱡᱽ ᱥᱮᱫ ᱮ ᱟᱹᱭᱩᱨ ᱢᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱵᱚᱭᱦᱟ ᱢᱤᱥᱨᱟ ᱠᱚ ᱜᱚᱲᱚ ᱟᱨᱮ ᱵᱷᱚᱨ ᱯᱮ ᱢᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨᱤᱧ ᱞᱟᱹᱭ ᱠᱮᱭᱟ, ᱡᱩᱫᱤ ᱟᱢ ᱠᱚᱭ ᱡᱚᱝ ᱨᱮᱭᱟᱜ ᱡᱟᱦᱟᱱᱟᱜ ᱨᱤᱠᱩᱭᱮᱥᱴ ᱢᱮᱱᱟᱜ ᱛᱟᱢ ᱠᱷᱟᱡ, ᱱᱮᱦᱚᱨ ᱢᱮᱱᱟᱜ ᱛᱟᱢ ᱠᱷᱟᱡ, ᱥᱮ ᱥᱟᱱᱟᱭᱮᱫ ᱢᱮ ᱠᱟᱱᱟ ᱱᱚᱣᱟ ᱯᱩᱨᱟᱹ ᱵᱚᱪᱷᱚᱨ ᱟᱢ ᱞᱟᱹᱜᱤᱫ, ᱟᱯᱮ ᱜᱷᱟᱨᱚᱸᱡᱽ ᱞᱟᱹᱜᱤᱫ ᱟᱞᱮ ᱞᱮ ᱠᱚᱭ ᱡᱚᱝ ᱟᱞᱮᱭᱟᱜ ᱴᱤᱢ ᱥᱮᱫ ᱠᱷᱚᱡ, ᱛᱚᱵᱮ ᱟᱞᱮᱭᱟᱜ ᱱᱚᱢᱵᱚᱨ ᱨᱮ ᱢᱟ ᱥᱚᱢᱯᱚᱨᱠ ᱢᱮ ᱟᱨ ᱵᱟᱰᱟᱭ ᱡᱚᱝ ᱢᱮ ᱪᱮᱫ ᱞᱮᱠᱟ ᱱᱤᱭᱚᱢ ᱠᱚ ᱠᱟᱱᱟ ᱚᱱᱟᱨᱮ ᱥᱮᱞᱮᱫᱚᱜ ᱞᱟᱹᱜᱤᱫ, ᱡᱮᱢᱚᱱ ᱟᱢ ᱞᱟᱹᱜᱤᱫ ᱞᱮ ᱠᱚᱭ ᱡᱚᱝ ᱫᱟᱲᱮᱭᱟᱜ ᱟᱨ ᱟᱢ ᱚᱱᱟ ᱦᱚᱛᱮ ᱛᱮ ᱢᱤᱫᱴᱮᱡ ᱜᱚᱲᱚ ᱫᱟᱲᱮᱢ ᱧᱟᱢ ᱟᱨ ᱟᱢᱟᱜ ᱡᱤᱭᱚᱱ ᱨᱮ ᱤᱥᱥᱚᱨ ᱠᱟᱹᱢᱤ ᱨᱮᱭᱟᱜ ᱟᱹᱛ ᱟᱨ ᱚᱠᱛᱮ ᱧᱟᱢ ᱟᱨ ᱟᱢ ᱢᱤᱫᱴᱮᱡ ᱢᱟᱨᱥᱟᱞ ᱨᱮᱱ ᱜᱤᱫᱽᱨᱟᱹᱢ ᱦᱩᱭᱩᱜ᱾ ᱧᱟᱯᱟᱢ ᱵᱚᱱ ᱟᱨ ᱢᱤᱫᱴᱮᱡ ᱫᱟᱨᱟᱭ ᱠᱟᱱ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱠᱚᱵᱚᱱ ᱵᱟᱰᱟᱭᱟ ᱟᱨ ᱥᱚᱱᱚᱛ ᱡᱤᱣᱤ ᱨᱮᱭᱟᱜ ᱵᱷᱚᱨ ᱠᱚ ᱪᱮᱫ ᱞᱮᱠᱟ ᱵᱚᱱ ᱧᱟᱢᱟ, ᱥᱮ ᱤᱥᱥᱚᱨ ᱪᱮᱫ ᱞᱮᱠᱟ ᱟᱵᱚᱣᱟᱜ ᱡᱤᱭᱚᱱ ᱨᱮ ᱦᱟᱦᱟᱲᱟ ᱠᱟᱹᱢᱤ ᱩᱫᱩᱜᱟ, ᱚᱱᱟ ᱠᱚᱵᱚᱱ ᱟᱸᱡᱚᱢ ᱠᱟᱛᱮ ᱫᱤᱞ ᱟᱨ ᱫᱟᱲᱮ ᱵᱚᱱ ᱧᱟᱢᱟ ᱟᱨ ᱞᱟᱦᱟ ᱥᱮᱫ ᱵᱚᱱ ᱞᱟᱦᱟᱜᱼᱟ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱱᱚᱣᱟ ᱴᱤᱢ ᱥᱮᱫ ᱠᱷᱚᱡ, ᱱᱚᱣᱟ ᱠᱚᱭᱡᱚᱝ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱡᱚᱭ᱾